ᱛᱮᱦᱮᱧ ᱚᱠᱟ ᱫᱚ ᱢᱟᱨᱟᱝ ᱜᱚᱢᱠᱮ ᱞᱟᱹᱭ ᱠᱮᱫ, ᱚᱠᱟᱴᱟᱜ ᱫᱚ 1972, 82, 1982 ᱨᱮ ᱡᱚᱠᱷᱚᱱ ᱱᱚᱣᱟ ᱵᱚᱱ ᱧᱟᱢ ᱠᱮᱫ, ᱟᱨ ᱱᱚᱣᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱱᱚᱣᱟ ᱠᱟᱹᱦᱱᱤ ᱫᱚ ᱢᱤᱫ ᱥᱚᱢᱚᱭ ᱨᱮ ᱱᱚᱣᱟ ᱟᱵᱚᱣᱟᱜ ᱤᱛᱤᱦᱟᱥ ᱚᱠᱟᱴᱟᱜ ᱫᱚ ᱢᱤᱫᱴᱮᱡ ᱯᱚᱧᱡᱤᱠᱟ ᱢᱮᱱᱟᱜ, ᱵᱟᱝᱞᱟ ᱨᱮᱭᱟᱜ ᱡᱚᱛᱚ ᱠᱟᱹᱦᱱᱤ ᱚᱱᱟᱨᱮ ᱪᱮᱫ ᱠᱚᱪᱚᱝ ᱚᱱᱠᱟᱱᱟᱜ ᱚᱞᱚᱜ ᱠᱟᱱᱟ, ᱫᱟᱜ ᱥᱚᱢᱚᱭ ᱠᱚᱨᱮᱱᱟᱜ ᱮᱢᱟᱱ ᱨᱮ, ᱚᱱᱟ ᱨᱮᱦᱚᱸ ᱟᱵᱚᱣᱟᱜ ᱚᱞ ᱱᱚᱣᱟ ᱨᱮ ᱠᱚ ᱞᱟᱜᱟᱣ ᱠᱟᱜᱼᱟ ᱡᱮ ᱵᱤᱥᱥᱚ ᱟᱹᱫᱤᱵᱟᱹᱥᱤ ᱫᱤᱵᱚᱥ᱾ ᱟᱨ ᱟᱵᱚᱣᱟᱜ ᱧᱮᱞ ᱢᱮ, 15 ᱟᱜᱚᱥᱴ ᱠᱷᱚᱱ ᱞᱟᱦᱟ ᱨᱮ ᱠᱟᱱᱟ᱾ ᱛᱤᱱᱟᱹᱜ ᱢᱟᱨᱟᱝ ᱞᱟᱦᱟ ᱡᱟᱹᱛ ᱠᱟᱱᱟ ᱵᱚᱱ ᱢᱮᱱᱛᱮ ᱱᱚᱣᱟ ᱢᱤᱫᱴᱮᱱ ᱟᱹᱰᱤ ᱢᱟᱨᱟᱝ ᱨᱟᱹᱥᱠᱟᱹ ᱟᱨ ᱜᱚᱨᱚᱵᱽ ᱨᱮᱭᱟᱜ᱾ ᱛᱮᱦᱮᱧ ᱟᱵᱚ ᱱᱩᱱᱟᱹᱜ ᱥᱟᱸᱜᱮ ᱦᱩᱭᱩᱜ ᱡᱟᱹᱨᱩᱲᱟ, ᱢᱮᱱᱠᱷᱟᱱ 15 ᱟᱜᱚᱥᱴ ᱨᱮ ᱞᱟᱠᱷ ᱞᱟᱠᱷ ᱦᱚᱲ ᱟᱵᱚᱨᱮᱱ ᱟᱹᱫᱤᱵᱟᱹᱥᱤ ᱦᱚᱲ ᱚᱸᱰᱮ ᱠᱚ ᱥᱟᱹᱢᱤᱞᱚᱜ ᱠᱟᱱᱟ, ᱢᱮᱱᱠᱷᱟᱱ ᱟᱭᱟᱜ ᱨᱮᱫᱚ ᱢᱮᱱᱠᱷᱟᱱ ᱵᱟᱹᱱᱩᱭᱟ᱾ ᱛᱤᱱᱟᱹᱜ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱦᱟᱨᱮᱠ ᱪᱤᱡᱽ ᱨᱮ ᱟᱵᱚ ᱦᱟᱨᱮᱠ ᱥᱚᱢᱚᱭ ᱨᱮ ᱱᱤᱡᱮᱨᱟᱜ ᱫᱚ ᱫᱮᱭᱟ ᱠᱟᱫᱟ, ᱮᱴᱟᱜ ᱦᱚᱲᱟᱜ ᱨᱮᱜᱮ ᱟᱠᱷᱲᱟ ᱨᱮᱜᱮ ᱥᱟᱸᱜᱮ ᱫᱚᱢ ᱥᱮᱴᱮᱨ ᱟᱠᱟᱱᱟ᱾ ᱛᱤᱱᱟᱹᱜ ᱢᱟᱨᱟᱝ ᱤᱭᱟᱹ ᱠᱟᱱᱟ᱾ ᱟᱵᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱢᱟᱱᱮ ᱥᱚᱨᱠᱟᱨ ᱫᱷᱚᱨᱚ ᱛᱮ ᱩᱫᱩᱜ ᱨᱮᱭᱟᱜ ᱡᱟᱹᱨᱩᱲ, ᱱᱤᱭᱩᱡᱽ ᱪᱮᱱᱮᱞ ᱨᱮ ᱦᱩᱭᱩᱜ ᱡᱟᱹᱨᱩᱲᱟ᱾ ᱵᱟᱯ ᱨᱮ ᱵᱟᱯ, ᱱᱩᱠᱩ ᱦᱚᱸ ᱚᱱᱠᱟᱱᱟᱜ ᱯᱟᱣᱟᱨ ᱥᱮ ᱚᱱᱠᱟᱱᱟᱜ ᱠᱚ ᱧᱟᱢ ᱟᱠᱟᱫ ᱛᱮ ᱛᱮᱦᱮᱧ ᱮᱠᱫᱚᱢ ᱯᱩᱨᱟᱹ ᱦᱟᱡᱟᱨ ᱦᱟᱡᱟᱨ ᱦᱚᱲ ᱚᱱᱟ ᱞᱟᱹᱜᱤᱫ ᱠᱚ ᱥᱟᱯᱲᱟᱣ ᱟᱠᱟᱱᱟ᱾ ᱟᱵᱚᱣᱟᱜ ᱛᱤᱱᱟᱹᱜ ᱠᱚᱢᱡᱳᱨ ᱠᱟᱱᱟ, ᱱᱚᱜᱼᱚ ᱱᱚᱣᱟ ᱠᱷᱚᱱ ᱜᱮ ᱟᱵᱚᱣᱟᱜ ᱥᱚᱨᱠᱟᱨ ᱫᱚ ᱢᱟᱭᱱᱟᱥ ᱫᱷᱤᱨᱮ ᱫᱷᱤᱨᱮ ᱠᱟᱹᱴᱤᱡ 1 ᱯᱚᱭᱮᱱᱴ ᱠᱷᱚᱱ ᱜᱮ ᱟᱵᱚ 100 ᱯᱚᱭᱮᱱᱴ ᱮ ᱵᱩᱡᱷᱟᱹᱣ ᱫᱟᱲᱮ ᱛᱟᱵᱚᱱ ᱠᱟᱱᱟ᱾ ᱟᱫᱚ ᱱᱚᱜᱼᱚ ᱱᱚᱣᱟ ᱛᱤᱱᱟᱹᱜ ᱫᱩᱠ ᱨᱮᱭᱟᱜ ᱠᱟᱛᱷᱟ᱾ ᱢᱮᱱ ᱢᱮᱱ ᱡᱤᱱᱤᱥ ᱨᱮ ᱟᱵᱚ ᱚᱱᱟ ᱛᱮᱜᱮ ᱛᱮᱦᱮᱧ ᱟᱵᱚ ᱦᱚᱲ ᱦᱚᱯᱚᱱ ᱨᱮ ᱢᱤᱫᱴᱮᱱ ᱞᱟᱦᱟᱜ ᱨᱮᱭᱟᱜ ᱡᱟᱦᱟᱸᱴᱟᱜ ᱜᱮ ᱧᱮᱞᱮᱫ ᱠᱟᱹᱱᱟᱹᱧ, ᱛᱮᱦᱮᱧ ᱟᱵᱚ ᱢᱟᱹᱡᱷᱤ ᱛᱷᱟᱱ, ᱡᱟᱦᱮᱨ ᱛᱷᱟᱱ ᱠᱚᱨᱮ ᱰᱚᱵᱚᱜ ᱥᱮᱵᱟ ᱦᱚᱸ ᱚᱱᱮ ᱚᱱᱠᱟ ᱦᱤᱲᱟᱹᱝ ᱦᱟᱲᱟᱝ, ᱟᱨ ᱡᱟᱦᱟᱱᱟᱜ ᱟᱵᱚᱣᱟᱜ ᱢᱤᱫᱴᱮᱱ ᱥᱚᱨᱠᱟᱨᱤ ᱞᱮᱠᱟ, ᱡᱟᱹᱛᱤ ᱞᱮᱠᱟᱛᱮ ᱢᱤᱫᱴᱮᱱ ᱛᱮᱦᱮᱧ ᱚᱠᱟᱴᱟᱜ ᱫᱚ ᱵᱤᱥᱥᱚ ᱟᱹᱫᱤᱵᱟᱹᱥᱤ ᱫᱤᱵᱚᱥ ᱪᱟᱞᱟᱜ ᱠᱟᱱ, ᱱᱚᱣᱟ ᱦᱚᱸ ᱛᱤᱱᱟᱹᱜ ᱢᱟᱨᱟᱝ ᱫᱩᱠ ᱨᱮᱭᱟᱜ ᱠᱟᱱᱟ᱾ ᱛᱟᱭ ᱱᱮᱜᱼᱮ ᱱᱤᱭᱟᱹ ᱢᱟᱨᱟᱝ ᱯᱩᱨᱟᱹ ᱟᱵᱚ ᱵᱩᱡᱷᱟᱹᱣ ᱠᱚᱢ ᱠᱚᱠᱲᱟᱡᱷᱟᱨ ᱰᱤᱥᱴᱨᱤᱠᱴ ᱨᱮ ᱱᱮᱜᱼᱮ ᱱᱤᱱᱟᱹᱜ ᱜᱮᱭᱟᱵᱚᱱ᱾ ᱟᱨ ᱵᱩᱡᱷᱟᱹᱣ ᱠᱟᱜ ᱢᱮ, ᱱᱤᱭᱟᱹ ᱟᱥᱯᱟᱥ ᱨᱮ ᱵᱟᱝ ᱢᱟᱱᱟᱜ ᱠᱟᱱᱟ, ᱚᱱᱠᱟᱧ ᱵᱩᱡᱷᱟᱹᱣᱮᱫ ᱠᱟᱱᱟ᱾ ᱟᱵᱚᱨᱮᱱ ᱥᱴᱩᱰᱮᱱᱴ ᱫᱚ ᱱᱚᱣᱟ ᱠᱟᱱ ᱜᱮᱭᱟ ᱥᱚᱵᱥᱮ ᱵᱚᱲᱮ, ᱱᱚᱰᱮ ᱩᱱᱟᱹᱜ ᱢᱮᱱᱟᱜ ᱠᱚᱣᱟ ᱥᱴᱩᱰᱮᱱᱴ᱾ ᱛᱮᱦᱮᱧ ᱱᱚᱣᱟ ᱨᱮᱭᱟᱜ ᱫᱚ ᱪᱮᱫ ᱠᱟᱱᱟ ᱢᱮᱱᱛᱮ, ᱥᱴᱩᱰᱮᱱᱴ ᱠᱟᱱ ᱜᱮᱭᱟ ᱠᱚ ᱥᱚᱵᱥᱮ ᱵᱚᱲᱟ, ᱱᱩᱠᱩᱣᱟᱜ ᱚᱫᱷᱤᱠᱟᱨ ᱠᱟᱱᱟ᱾ ᱛᱮᱦᱮᱧ ᱧᱮᱞ ᱢᱮ, 15 ᱟᱜᱚᱥᱴ ᱨᱮ ᱱᱩᱠᱩ ᱮᱴᱟᱜ ᱡᱟᱹᱛ ᱱᱚᱜᱼᱚᱭ ᱧᱮᱞᱮᱢ ᱠᱟᱱᱟ, ᱵᱷᱟᱨᱚᱛ ᱨᱮᱭᱟᱜ ᱥᱟᱹᱫᱷᱤᱱ ᱟᱠᱟᱱ, ᱚᱱᱟ ᱦᱤᱥᱟᱹᱵ ᱞᱮᱠᱟᱛᱮ ᱛᱤᱱᱟᱹᱜ ᱥᱴᱩᱰᱮᱱᱴ ᱦᱟᱨᱮᱠ ᱥᱠᱩᱞ ᱨᱮ ᱞᱟᱹᱭᱟᱢ ᱠᱟᱹᱱᱟᱹᱧ, ᱯᱩᱨᱟᱹ ᱠᱚ ᱡᱟᱢ ᱩᱛᱟᱹᱨᱚᱜ ᱠᱟᱱᱟ᱾ ᱟᱵᱚ ᱫᱚ ᱮᱥᱚᱵ ᱨᱮ ᱠᱳᱭ ᱢᱚᱛᱞᱚᱵ ᱵᱟᱹᱱᱩᱜᱼᱟ᱾ ᱵᱚᱦᱩᱛ ᱫᱩᱠ ᱤᱧ ᱟᱹᱭᱠᱟᱹᱣ ᱮᱫᱟ ᱱᱚᱝᱠᱟᱛᱮ, ᱮᱠᱫᱚᱢ ᱢᱟᱱᱮ ᱱᱩᱱᱟᱹᱜ ᱨᱟᱜᱚᱜ ᱠᱟᱱᱟ᱾ ᱟᱨ ᱮᱠᱟ ᱢᱟᱱᱮ ᱚᱱᱮ ᱠᱚ ᱢᱮᱱ ᱠᱟᱜ, ᱡᱩᱫᱤ ᱚᱱᱠᱟᱱᱟᱜ ᱦᱟᱹᱲᱩ ᱢᱟᱞᱤᱧ ᱛᱟᱦᱮᱱ ᱠᱷᱟᱡ ᱚᱨ ᱯᱟᱲᱟᱜ ᱠᱟᱛᱮᱧ ᱩᱫᱩᱜ ᱠᱮᱯᱮᱭᱟ, ᱪᱮᱫ ᱮ ᱢᱮᱱᱫᱟ ᱢᱮᱱᱛᱮ᱾ ᱱᱚᱝᱠᱟᱱᱟᱜ ᱠᱟᱱᱟ, ᱢᱤᱢᱤᱫ ᱜᱚᱴᱮᱡ ᱥᱚᱨᱠᱟᱨ ᱨᱮ ᱞᱟᱹᱲᱦᱟᱹᱭ ᱞᱟᱹᱜᱤᱫ ᱛᱮ ᱟᱞᱮ ᱠᱚ ᱨᱮᱦᱚᱸ ᱠᱚᱢᱡᱳᱨᱚᱜ ᱠᱟᱱᱟᱞᱮ᱾ ᱞᱤᱰᱟᱨ ᱠᱟᱛᱮᱢ ᱪᱤᱠᱟᱭᱟ? ᱢᱮᱱ ᱠᱟᱜ ᱠᱚ ᱱᱩᱠᱩᱣᱟᱜ ᱵᱮᱠᱜᱨᱟᱣᱩᱱᱰ ᱪᱮᱠ ᱯᱮ᱾ ᱛᱮᱦᱮᱧ ᱚᱱᱠᱟᱱᱟᱜ ᱞᱟᱹᱲᱦᱟᱹᱭ ᱨᱮ ᱛᱟᱭᱚᱢ ᱨᱮ ᱱᱚᱜᱼᱚ ᱱᱚᱝᱠᱟ ᱯᱮ ᱦᱚᱲ ᱯᱩᱱ ᱦᱚᱲ ᱜᱮᱢ ᱪᱟᱞᱟᱜ, ᱛᱚᱵᱮ ᱫᱚ ᱪᱮᱫ ᱦᱩᱭᱩᱜ? ᱱᱚᱣᱟ ᱨᱮᱭᱟᱜ ᱢᱤᱢᱤᱫ ᱜᱚᱴᱮᱡ ᱱᱚᱝᱠᱟᱱᱟᱜ ᱯᱷᱟᱱᱰ ᱦᱩᱭᱩᱜ ᱠᱟᱱᱟ, ᱵᱤᱥᱥᱚ ᱟᱹᱫᱤᱵᱟᱹᱥᱤ ᱫᱤᱵᱚᱥ ᱨᱮ ᱞᱟᱹᱜᱤᱫ ᱛᱮ ᱢᱤᱢᱤᱫ ᱜᱚᱴᱮᱡ ᱯᱷᱟᱱᱰ ᱦᱩᱭ ᱟᱠᱟᱱᱟ, ᱢᱮᱱᱠᱷᱟᱱ ᱟᱵᱚᱣᱟᱜ ᱚᱱᱮ ᱠᱚᱢᱡᱳᱨ, ᱟᱵᱚᱣᱟᱜ ᱯᱟᱣᱟᱨ ᱚᱱᱠᱟᱱᱟᱜ ᱵᱟᱵᱚᱱ ᱩᱫᱩᱜ ᱫᱟᱲᱮᱭᱟᱜ ᱠᱟᱱᱟ᱾ ᱛᱤᱱᱟᱹᱜ ᱫᱩᱠ ᱨᱮᱭᱟᱜ ᱠᱟᱛᱷᱟ᱾ ᱡᱟᱭᱦᱳᱠ, ᱦᱤᱡᱩᱜ ᱠᱟᱱ ᱥᱚᱢᱚᱭ ᱨᱮ ᱱᱤᱭᱟᱹ ᱠᱚᱜᱮ ᱜᱩᱱᱟᱹᱱᱚᱜᱼᱟ ᱵᱚᱱ, ᱥᱴᱩᱰᱮᱱᱴ ᱨᱮᱭᱟᱜ ᱢᱚᱛᱞᱚᱵ ᱫᱚ ᱪᱮᱫ ᱠᱟᱱᱟ? ᱟᱞᱮᱭᱟᱜ ᱡᱷᱟᱱᱰᱟ ᱨᱟᱠᱟᱵᱚᱜ, ᱥᱟᱸᱜᱮ ᱥᱮ ᱥᱟᱸᱜᱮ ᱞᱮ ᱧᱮᱞᱚᱜ, ᱠᱷᱟᱹᱞᱤ ᱩᱱᱤ ᱫᱚ ᱠᱞᱟᱥ ᱚᱨ ᱪᱟᱹᱠᱨᱤ, ᱵᱟᱥ ᱤᱥᱠᱮ ᱥᱤᱣᱟ ᱠᱩᱪ ᱱᱟᱦᱤ ᱥᱩᱡᱷᱛᱟ ᱦᱟᱭ᱾ ᱟᱵᱚ ᱦᱚᱲ ᱨᱮᱭᱟᱜ ᱠᱚᱢᱡᱳᱨ ᱫᱚ ᱱᱮᱜᱼᱮ ᱱᱤᱭᱟᱹ ᱠᱟᱱ ᱜᱮᱭᱟ᱾ ᱫᱤᱠᱩ ᱧᱮᱞ ᱠᱚᱢ, ᱢᱩᱥᱞᱟᱹ ᱠᱚ ᱧᱮᱞ ᱠᱚᱣᱟ, ᱟᱵᱚ ᱟᱨ ᱵᱚᱨᱟᱵᱚᱨ ᱠᱟᱱᱟ ᱵᱚᱱ᱾ ᱱᱤᱛᱚᱜ ᱤᱞᱮᱠᱥᱚᱱ ᱦᱤᱡᱩᱜ ᱠᱟᱱ, ᱟᱵᱚ ᱩᱱᱟᱹᱜ ᱥᱟᱸᱜᱮ ᱨᱮ ᱱᱚᱰᱮ ᱞᱟᱹᱭᱟᱢ ᱠᱟᱱᱟ ᱢᱤᱫᱴᱮᱡ EM GM ᱵᱟᱵᱚᱱ ᱵᱮᱱᱟᱣ ᱫᱟᱲᱮᱭᱟᱜ ᱠᱟᱱᱟ᱾ ᱥᱟᱱᱛᱟᱞ ᱨᱮᱭᱟᱜ ᱩᱱᱟᱹᱜ ᱵᱚᱠᱟ᱾ ᱚᱨ ᱢᱩᱥᱞᱟᱹ ᱦᱚᱸ ᱟᱵᱚ ᱴᱷᱟᱭ ᱨᱮᱜᱮ ᱢᱮᱱᱟᱜ ᱠᱚᱣᱟ᱾ ᱟᱞᱮ ᱥᱚᱢᱚᱥᱴᱤ ᱨᱮᱜᱮ ᱞᱟᱹᱭᱟᱢ ᱠᱟᱱᱟ 32,000 ᱵᱷᱳᱴ ᱨᱮ ᱮᱴᱟᱜ ᱡᱟᱹᱛᱮ ᱡᱟᱛᱟᱜ᱾ ᱠᱟᱨᱚᱱ ᱫᱚ ᱪᱮᱫ ᱠᱟᱱᱟ? ᱱᱚᱜᱼᱚ ᱱᱚᱣᱟ ᱠᱚᱢᱡᱳᱨ ᱵᱟᱭ ᱵᱩᱡᱷᱟᱹᱣᱟ, ᱦᱟᱹᱱᱤ ᱦᱟᱛᱮ ᱱᱟᱹᱭ ᱱᱟᱛᱮ, ᱟᱭᱟᱜ ᱚᱨᱤᱡᱤᱱᱟᱞ ᱡᱤᱱᱤᱥ ᱪᱮᱫ ᱠᱟᱱᱟ ᱚᱱᱟ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱢᱟᱱᱟᱣ ᱨᱮᱦᱚᱸ ᱟᱹᱰᱤ ᱢᱩᱥᱠᱤᱞ ᱟᱹᱭᱠᱟᱹᱜ ᱠᱟᱱᱟ᱾ কিমান মানুহ আছিল ইয়াতে? 10 জনমান মানুহ আছিল। ইয়াত আমাৰ কোকৰাঝাৰ ডিষ্ট্ৰিক্ট ইমানেই মানুহ নেকি আদিবাসী আছে? হে? এইটো ক'বলগীয়া বিৰাট এটা সন্মানৰ কথা আছে একেবাৰে। মই মানে কি ক'ম আৰু। ᱟᱫᱚ ᱛᱮᱦᱮᱧ ᱡᱟᱭᱦᱳᱠ ᱢᱤᱫᱴᱮᱱ ᱟᱵᱚᱣᱟᱜ ᱚᱠᱟᱴᱟᱜ ᱠᱚᱨᱛᱚᱵᱵᱚ ᱠᱟᱱᱟ, ᱟᱞᱚᱯᱮ ᱢᱮᱱᱟ, ᱦᱤᱡᱩᱜ ᱠᱟᱱ ᱥᱚᱢᱚᱭ ᱫᱷᱟᱹᱨᱤᱡ ᱛᱮ ᱟᱵᱚᱣᱟᱜ ᱱᱚᱣᱟ ᱫᱚ ᱡᱷᱟᱱᱰᱟ ᱨᱟᱠᱟᱵᱚᱜ ᱜᱮᱭᱟ, ᱪᱟᱦᱮ ᱤᱧ ᱢᱚᱛᱚᱧ ᱦᱤᱡᱩᱜ ᱚᱨ ᱪᱟᱦᱮ ᱵᱟᱨ ᱦᱚᱲ ᱞᱤᱧ ᱦᱤᱡᱩᱜ, ᱮᱱᱦᱚᱸ ᱡᱷᱟᱱᱰᱟ ᱫᱚ ᱨᱟᱠᱟᱵᱚᱜ ᱜᱮᱭᱟ᱾ ᱱᱤᱭᱟᱹ ᱠᱚ ᱨᱚᱲ ᱠᱟᱛᱮ ᱜᱮ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱡᱚᱦᱟᱨ ᱜᱮ᱾ ᱴᱷᱤᱠ ᱜᱮᱭᱟ, ᱟᱵᱚ ᱛᱚ